ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱢ ᱮᱱ ᱠᱩᱭᱞᱤ ᱥᱚᱨᱮᱱ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱚᱱᱚᱬᱦᱮ᱾ ᱚᱱᱚᱬᱦᱮ ᱨᱮᱱᱟᱜ ᱧᱩᱛᱩᱢ ᱟᱹᱫᱤᱢ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱚᱱᱚᱬᱦᱮ ᱟᱹᱫᱤᱢ᱾ ᱮᱦᱳ ᱟᱹᱫᱤᱢ, ᱠᱚᱭᱚᱜ ᱢᱮᱥᱮ ᱯᱚᱪᱷᱤᱢ ᱱᱟᱠᱷᱟ ᱥᱮᱫ, ᱦᱮᱸᱫᱮ ᱨᱤᱢᱤᱞ ᱫᱟᱨᱟᱭ ᱠᱟᱱ ᱥᱚᱱᱛᱚᱨᱚᱜ ᱢᱮᱥᱮᱫ᱾ ᱟᱞᱚᱢ ᱜᱩᱨᱞᱟᱹᱣ ᱦᱚᱪᱚ ᱟᱹᱫᱤᱢ ᱦᱮᱸᱫᱮ ᱨᱤᱢᱤᱞ ᱨᱮ, ᱡᱩᱞᱩᱢ ᱠᱟᱛᱮ ᱛᱟᱦᱮᱱ ᱢᱮ ᱟᱹᱫᱤᱢ ᱟᱹᱰᱤ ᱥᱚᱱᱛᱚᱨ ᱨᱮ᱾ ᱦᱚᱲᱟᱜ ᱟᱲᱟᱝ ᱛᱮᱫᱚ ᱟᱹᱫᱤᱢ ᱟᱞᱚᱢ ᱛᱟᱲᱟᱢ ᱢᱟᱲᱟᱝ, ᱟᱢᱟᱜ ᱦᱚᱸᱛᱚ ᱢᱮᱱᱟᱜ ᱛᱟᱢᱟ ᱟᱯᱲᱮᱭᱟᱜ ᱡᱟᱱᱟᱢ ᱟᱲᱟᱝ᱾ ᱡᱚᱛᱚᱱ ᱠᱟᱛᱮ ᱦᱟᱨᱟᱭ ᱢᱮ ᱟᱹᱫᱤᱢ ᱯᱟᱹᱨᱥᱤ ᱯᱚᱦᱟ ᱫᱟᱨᱮ, ᱢᱮᱫ ᱫᱟᱜ ᱫᱚ ᱡᱚᱫ ᱢᱮ ᱟᱹᱫᱤᱢ, ᱟᱞᱚᱢ ᱨᱟᱜᱟ ᱦᱟᱭ ᱨᱮ᱾ ᱡᱟᱱᱟᱢ ᱟᱭᱳ ᱟᱹᱫᱤᱢ ᱟᱢᱤᱡ ᱟᱹᱰᱤ ᱱᱟᱪᱟᱨ ᱨᱮᱦᱚᱸ, ᱩᱱᱤ ᱜᱮᱛᱚ ᱡᱚᱢᱟᱜ ᱧᱩᱣᱟᱜ ᱟᱢᱮ ᱮᱢᱟᱢᱟ᱾ ᱮᱦᱳ ᱟᱹᱫᱤᱢ ᱥᱩᱥᱟᱹᱨᱤᱭᱟᱹ ᱪᱮᱸᱜᱷᱟᱜ ᱢᱮᱥᱮ ᱢᱟᱥᱮ, ᱜᱟᱢ ᱠᱩᱫᱩᱢ ᱠᱟᱹᱦᱱᱤ ᱟᱹᱫᱤᱢ ᱯᱟᱨᱥᱟᱞ ᱛᱟᱢ ᱥᱮ ᱫᱮᱥᱮ᱾ ᱟᱢᱟᱜ ᱞᱟᱭ ᱞᱟᱠᱪᱟᱨ ᱟᱹᱫᱤᱢ ᱡᱤᱭᱟᱹᱣ ᱫᱚᱦᱚᱭ ᱛᱟᱢ, ᱛᱚᱵᱮ ᱨᱮᱱᱟᱝ ᱟᱢᱟᱜ ᱩᱯᱨᱩᱢ ᱟᱹᱫᱤᱢ ᱛᱟᱦᱮᱱ ᱛᱟᱢ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱚᱱᱚᱬᱦᱮ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱚᱱᱚᱬᱦᱮ ᱡᱩᱫᱤ ᱯᱮ ᱠᱩᱥᱤᱭᱟᱠᱟᱱ ᱠᱷᱟᱱ ᱞᱟᱭᱤᱠ, ᱥᱮᱭᱟᱨ ᱥᱟᱶᱛᱮ ᱟᱯᱮᱭᱟᱜ ᱱᱚᱣᱟ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ, ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱚᱱᱚᱬᱦᱮ ᱠᱚ ᱟᱛᱮᱧ ᱥᱮᱴᱮᱨᱚᱜᱼᱟ ᱟᱯᱮ ᱠᱚ ᱥᱟᱢᱟᱝ ᱨᱮ ᱚᱱᱚᱬᱦᱮ ᱞᱟᱹᱭ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾